ᱛᱮᱦᱮᱧ ᱚᱞᱪᱤᱠᱤ ᱵᱤᱨᱩᱫᱷ ᱛᱮ ᱟᱹᱰᱤᱜᱟᱱ ᱟᱭᱢᱟ ᱦᱚᱲ ᱢᱮᱱᱟᱜ ᱠᱚᱣᱟ, ᱡᱟᱦᱟᱸᱭ ᱠᱚ ᱵᱤᱨᱩᱫᱷᱮᱜᱼᱟ, ᱩᱱᱠᱩ ᱵᱟᱲᱟᱭ ᱞᱮᱠ ᱠᱟᱱᱟ᱾ ᱩᱱᱠᱩ ᱡᱩᱫᱤ ᱜᱟᱯᱟ ᱰᱤᱡᱤᱴᱟᱞ ᱢᱤᱰᱤᱭᱟ ᱨᱮ ᱥᱤᱱᱮᱢᱟ ᱡᱩᱫᱤ ᱠᱚ ᱛᱮᱭᱟᱨᱟ, ᱮᱱᱠᱷᱟᱱ ᱩᱱᱠᱩ ᱫᱚ ᱚᱞᱪᱤᱠᱤ ᱪᱷᱟᱲᱟ ᱥᱤᱱᱮᱢᱟ ᱛᱮᱭᱟᱨ ᱫᱚ ᱣᱚᱨᱡᱤᱛ ᱜᱮᱭᱟ᱾ ᱥᱮ ᱟᱵᱚᱨᱮᱱ ᱥᱚᱨᱠᱟᱨ ᱠᱚ ᱛᱟᱞᱟᱨᱮ ᱱᱚᱣᱟ ᱡᱤᱵᱠᱟᱹ ᱥᱟᱞᱟᱜ ᱪᱮ ᱟᱯᱟᱥᱩᱞᱚᱜ ᱦᱚᱨᱟ ᱥᱟᱞᱟᱜ ᱵᱟᱝᱠᱚ ᱡᱚᱲᱟᱣ ᱟᱠᱟᱫ, ᱡᱟᱦᱟᱸ ᱠᱷᱟᱹᱛᱤᱨ ᱛᱮ ᱟᱵᱚ ᱛᱮᱦᱮᱧ ᱵᱷᱤᱱᱟᱹᱛᱮ ᱟᱨᱦᱚᱸ ᱚᱞᱪᱤᱠᱤ ᱪᱷᱟᱱᱟᱣ ᱯᱟᱥᱱᱟᱣ ᱥᱮ ᱢᱤᱫᱴᱟᱝ ᱚᱞᱪᱤᱠᱤ ᱢᱤᱥᱚᱱ ᱞᱮᱠᱟ ᱪᱟᱞᱟᱣ ᱨᱮᱭᱟᱜ ᱟᱵᱚ ᱞᱟᱹᱠᱛᱤ ᱯᱟᱲᱟᱣ ᱟᱠᱟᱫ ᱵᱚᱱᱟ᱾ ᱪᱤᱠᱤ ᱛᱮ ᱵᱚᱱ ᱚᱞᱟ, ᱯᱟᱹᱨᱥᱤ ᱛᱮ ᱵᱚᱱ ᱨᱚᱲᱟ, ᱡᱟᱱᱟᱢ ᱯᱟᱹᱨᱥᱤ ᱫᱚ ᱵᱚᱱ ᱦᱟᱨᱟ ᱵᱩᱨᱩ᱾ ᱡᱷᱟᱲᱠᱷᱚᱸᱰ ᱯᱚᱱᱚᱛ ᱨᱮ ᱚᱞᱪᱤᱠᱤ ᱞᱤᱯᱤ ᱚᱲᱟᱜ ᱚᱲᱟᱜ ᱦᱟᱹᱵᱤᱡ ᱥᱮᱴᱮᱨ ᱦᱚᱪᱚ ᱞᱟᱹᱜᱤᱫ ᱛᱮ ᱞᱟᱦᱟᱭᱮᱱᱟ ᱢᱟᱨᱟᱝ ᱯᱟᱹᱣᱲᱤ᱾ ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱨᱮ ᱢᱮᱱᱟᱜ ᱟᱠᱟᱫ ᱢᱟᱨᱟᱝ ᱡᱟᱢᱡᱳᱲ ᱵᱟᱦᱨᱟᱜᱚᱲᱟ ᱨᱮ ᱟᱠᱷᱤᱞ ᱵᱷᱟᱨᱚᱛᱤᱭᱚ ᱥᱟᱱᱛᱟᱞᱤ ᱞᱮᱠᱷᱚᱠ ᱥᱚᱝᱜᱷ ᱡᱷᱟᱲᱠᱷᱚᱸᱰ ᱥᱟᱠᱷᱟ, ᱵᱤᱫᱩ ᱪᱟᱸᱫᱟᱱ ᱥᱮᱵᱟ ᱜᱟᱶᱛᱟ ᱡᱟᱢᱡᱳᱲ, ᱚᱞᱪᱤᱠᱤ ᱦᱩᱞ ᱵᱟᱹᱭᱥᱤ, ᱫᱤᱥᱚᱢ ᱡᱟᱦᱮᱨ ᱛᱷᱟᱱ ᱠᱚᱢᱤᱴᱤ ᱠᱚᱨᱚᱱᱰᱤ ᱟᱨ ᱢᱟᱹᱡᱷᱤ ᱯᱟᱨᱜᱟᱱᱟ ᱢᱚᱦᱚᱞ ᱠᱩᱪᱩᱝ ᱫᱤᱥᱚᱢ ᱩᱠᱟᱢ ᱯᱤᱲᱤ ᱯᱟᱦᱴᱟ ᱠᱷᱚᱱᱟᱜ ᱵᱟᱨ ᱢᱟᱦᱟ ᱨᱮᱭᱟᱜ ᱚᱞᱪᱤᱠᱤ 100 ᱯᱩᱨᱟᱹᱣ ᱵᱟᱵᱚᱫ ᱛᱮ ᱢᱤᱫᱴᱟᱝ ᱠᱟᱹᱢᱤ ᱦᱚᱨᱟ ᱠᱚ ᱥᱟᱯᱲᱟᱣ ᱞᱮᱫᱟ᱾ ᱱᱚᱣᱟ ᱡᱟᱦᱟᱸ 100 ᱥᱮᱨᱢᱟ ᱯᱩᱨᱟᱹᱣ ᱵᱟᱵᱚᱫ ᱛᱮ ᱱᱚᱣᱟ ᱡᱟᱦᱟᱸ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ, ᱱᱚᱣᱟ ᱠᱟᱹᱢᱤ ᱦᱚᱨᱟ ᱨᱮ ᱮᱛᱚᱦᱚᱵ ᱨᱮᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱟᱨ ᱩᱱᱤ ᱨᱮᱱ ᱟᱡᱤ ᱮᱨᱟ ᱱᱮᱦᱟ ᱵᱟᱥᱠᱮᱭᱟᱜ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ ᱠᱟᱹᱢᱤ ᱦᱚᱨᱟ ᱠᱚ ᱛᱚᱲᱟᱣ ᱞᱮᱫᱼᱟ᱾ ᱥᱟᱯᱲᱟᱣ ᱞᱮᱱ ᱠᱚᱢᱤᱴᱤ ᱨᱮᱱ ᱚᱫᱷᱭᱚᱠᱥ ᱪᱟᱹᱥᱤᱵᱤᱨ ᱦᱤᱠᱤᱢ ᱪᱚᱱᱫᱨᱚ ᱴᱩᱰᱩ ᱟᱨ ᱟᱠᱷᱤᱞ ᱵᱷᱟᱨᱚᱛᱤᱭᱚ ᱥᱟᱱᱛᱷᱟᱞᱤ ᱞᱮᱠᱷᱚᱠ ᱥᱚᱝᱜᱷ ᱡᱷᱟᱲᱠᱷᱚᱸᱰ ᱥᱟᱠᱷᱟ ᱨᱮᱱ ᱥᱚᱪᱤᱵᱽ ᱥᱩᱫᱷᱤᱨ ᱪᱚᱱᱫᱨᱚ ᱢᱩᱨᱢᱩ, ᱱᱩᱠᱤᱱ ᱵᱟᱱᱟ ᱦᱚᱲ ᱢᱮᱥᱟ ᱠᱟᱛᱮ ᱱᱚᱣᱟ ᱠᱟᱹᱢᱤ ᱦᱚᱨᱟ ᱨᱮ ᱥᱮᱴᱮᱨ ᱠᱟᱱ ᱛᱟᱦᱮᱱ ᱯᱮᱲᱟ ᱠᱚ ᱥᱟᱹᱜᱩᱱ ᱫᱟᱨᱟᱢ ᱞᱮᱫ ᱠᱚᱣᱟ ᱠᱚ᱾ ᱱᱚᱣᱟ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱟᱱ ᱛᱟᱦᱮᱱᱟᱭ ᱥᱟᱦᱤᱛᱭᱚ ᱯᱩᱨᱚᱥᱠᱟᱨ ᱧᱟᱢ ᱟᱠᱟᱫ ᱥᱳᱵᱷᱟᱱᱟᱛᱷ ᱵᱮᱥᱨᱟ᱾ ᱞᱟᱹᱭ ᱠᱮᱫᱟ ᱡᱮ ᱛᱟᱞᱢᱟ ᱥᱚᱨᱠᱟᱨ ᱟᱨ ᱯᱚᱱᱚᱛ ᱥᱚᱨᱠᱟᱨ ᱟᱹᱫᱤᱵᱟᱹᱥᱤ ᱠᱚ ᱪᱮᱛᱟᱱ ᱨᱮ ᱡᱟᱹᱥᱛᱤ ᱠᱟᱛᱮ ᱱᱚᱡᱚᱨ ᱵᱟᱭ ᱮᱢᱮᱫ ᱠᱟᱱᱟ ᱟᱨ ᱚᱱᱠᱟ ᱞᱮᱠᱟᱛᱮ ᱟᱹᱫᱤᱵᱟᱹᱥᱤ ᱠᱚᱣᱟᱜ ᱵᱷᱟᱥᱟ, ᱥᱚᱝᱥᱠᱨᱤᱛᱤ ᱟᱨ ᱚᱥᱛᱤᱛᱣ ᱨᱮᱭᱟᱜ ᱨᱩᱠᱷᱤᱭᱟᱹ ᱫᱚᱦᱚᱭ ᱞᱟᱹᱜᱤᱫ ᱛᱮ ᱡᱟᱦᱟᱸ ᱞᱮᱠᱟᱱᱟᱜ ᱯᱟᱹᱣᱲᱤ ᱵᱟᱝ ᱠᱚ ᱞᱟᱦᱟᱭᱮᱫ ᱠᱟᱱᱟ᱾ ᱡᱮ ᱢᱤᱥᱚᱱ ᱚᱞᱪᱤᱠᱤ, ᱛᱮᱦᱮᱧ ᱚᱞᱪᱤᱠᱤ ᱥᱤᱨᱡᱚᱱ ᱨᱮᱭᱟᱜ 100 ᱥᱮᱨᱢᱟ ᱵᱚᱱ ᱞᱮᱵᱮᱫ ᱛᱤᱭᱳᱜ ᱟᱠᱟᱫᱟ᱾ ᱟᱨ ᱱᱚᱣᱟ ᱚᱠᱟ ᱞᱮᱠᱟᱛᱮ ᱵᱟᱹᱲᱛᱤ ᱠᱷᱚᱱ ᱵᱟᱹᱲᱛᱤ ᱫᱤᱥᱚᱢ ᱦᱚᱲ ᱛᱟᱞᱟᱨᱮ ᱟᱵᱚ ᱵᱚᱱ ᱪᱷᱟᱨᱟᱣ ᱯᱟᱥᱱᱟᱣᱟ, ᱱᱚᱣᱟ ᱨᱮᱭᱟᱜ ᱨᱤᱠᱟᱹ ᱟᱵᱚ ᱴᱷᱮᱱ ᱛᱟᱦᱮᱱ ᱢᱟ᱾ ᱟᱨ ᱟᱵᱚᱨᱮᱱ ᱡᱟᱦᱟᱸ ᱜᱮ ᱥᱟᱶᱛᱟ ᱨᱮᱱ ᱢᱩᱬᱩᱫ ᱦᱚᱲ ᱠᱚ ᱠᱟᱱᱟ ᱠᱚ, ᱩᱱᱠᱩ ᱱᱚᱣᱟ ᱟᱹᱭᱩᱨ ᱥᱩᱛᱩᱜ ᱨᱮ ᱜᱚᱲᱚ ᱠᱚ ᱮᱢᱚᱜ ᱢᱟ᱾ ᱤᱧ ᱥᱮᱫ ᱠᱷᱚᱱ ᱫᱚ ᱱᱚᱣᱟ ᱤᱧ ᱫᱚ ᱫᱤᱥᱟᱹᱧ ᱮᱢᱚᱜ ᱠᱟᱱᱟ? ᱧᱮᱞ ᱢᱟ, ᱪᱷᱟᱨᱟᱣ ᱯᱟᱥᱱᱟᱣ ᱨᱮᱭᱟᱜ ᱫᱚ ᱟᱭᱢᱟ ᱞᱮᱠᱟᱱ, ᱢᱟᱱᱮ, ᱴᱮᱠᱱᱤᱠ ᱢᱮᱱᱟᱜᱼᱟ, ᱟᱭᱢᱟ ᱞᱮᱠᱟᱱ ᱦᱚᱨᱟᱛᱮ ᱟᱵᱚ ᱵᱚᱱ ᱪᱷᱟᱨᱟᱣ ᱯᱟᱥᱱᱟᱣ ᱫᱟᱲᱮᱭᱟᱜᱼᱟ᱾ ᱡᱚᱛᱚ ᱠᱷᱚᱱ ᱯᱨᱚᱛᱷᱚᱢ ᱢᱟᱵᱚᱱ ᱢᱮᱱ ᱫᱟᱲᱮᱭᱟᱜᱼᱟ, ᱟᱵᱚ ᱢᱚᱛᱚ ᱩᱭᱦᱟᱹᱨ ᱵᱟᱝ ᱠᱟᱛᱮᱫ ᱦᱚᱴᱟᱛ ᱜᱮ ᱱᱚᱣᱟ ᱟᱡ ᱟᱡ ᱛᱮᱦᱚᱸ ᱪᱷᱟᱨᱟᱣ ᱯᱟᱥᱱᱟᱣ ᱫᱟᱲᱮᱭᱟᱜᱼᱟ᱾ ᱚᱱᱟ ᱫᱚ ᱡᱩᱫᱤ ᱥᱚᱨᱠᱟᱨᱟᱜ ᱛᱟᱹᱨᱤᱛᱮ ᱱᱚᱣᱟ ᱥᱟᱵ ᱨᱟᱠᱟᱵᱚᱜᱼᱟ, ᱮᱱᱠᱷᱟᱱ ᱫᱚ ᱟᱵᱚ ᱫᱚ ᱱᱚᱝᱠᱟ ᱥᱳᱥᱟᱭᱴᱤ ᱨᱮᱱ ᱦᱚᱲ ᱫᱚ ᱱᱚᱝᱠᱟ ᱫᱚ ᱩᱭᱦᱟᱹᱨ ᱪᱤᱱᱛᱟᱹ ᱵᱷᱟᱵᱽᱱᱟ ᱵᱟᱝ ᱦᱩᱭ ᱟᱵᱚᱱᱟ᱾ ᱫᱚᱥᱟᱨ ᱠᱟᱛᱷᱟ ᱦᱩᱭᱩᱜ ᱠᱟᱱᱟ, ᱱᱚᱣᱟ ᱪᱷᱟᱨᱟᱣ ᱯᱟᱥᱱᱟᱣ ᱨᱮ ᱟᱨᱦᱚᱸ ᱵᱚᱱ ᱟᱞᱜᱟᱜᱼᱟ, ᱡᱟᱦᱟᱸ ᱛᱤᱱᱨᱮ ᱱᱚᱣᱟ ᱡᱤᱵᱠᱟᱹ ᱥᱟᱞᱟᱜ, ᱢᱮᱱᱫᱚ ᱟᱯᱟᱥᱩᱞᱚᱜ ᱦᱚᱨᱟ ᱥᱟᱞᱟᱜ ᱱᱚᱣᱟ ᱵᱚᱱ ᱡᱚᱲᱟᱣᱟ, ᱮᱱᱠᱷᱟᱱ ᱧᱮᱞᱟᱵᱚᱱ ᱟᱵᱚ ᱫᱚ ᱢᱮᱱ ᱵᱟᱝ ᱦᱩᱭᱩᱜᱼᱟ, ᱜᱤᱫᱽᱨᱟᱹ ᱟᱠᱚ ᱟᱠᱚ ᱛᱮᱜᱮ ᱠᱚ ᱪᱮᱫᱚᱜᱼᱟ᱾ ᱢᱮᱱᱠᱷᱟᱱ ᱱᱚᱣᱟ ᱧᱮᱞ ᱧᱟᱢᱚᱜ ᱠᱟᱱᱟ ᱟᱵᱚ ᱛᱟᱞᱟᱨᱮ ᱥᱮ ᱟᱵᱚᱨᱮᱱ ᱥᱚᱨᱠᱟᱨ ᱠᱚ ᱛᱟᱞᱟᱨᱮ ᱱᱚᱣᱟ ᱡᱤᱵᱠᱟᱹ ᱥᱟᱞᱟᱜ ᱪᱮ ᱟᱯᱟᱥᱩᱞᱚᱜ ᱦᱚᱨᱟ ᱥᱟᱞᱟᱜ ᱵᱟᱝ ᱠᱚ ᱡᱚᱲᱟᱣ ᱟᱠᱟᱫᱼᱟ, ᱡᱟᱦᱟᱸ ᱠᱷᱟᱹᱛᱤᱨ ᱛᱮ ᱟᱵᱚ ᱛᱮᱦᱮᱧ ᱵᱷᱤᱱᱟᱹᱛᱮ ᱟᱨᱦᱚᱸ ᱚᱞᱪᱤᱠᱤ ᱪᱷᱟᱨᱟᱣ ᱯᱟᱥᱱᱟᱣ ᱥᱮ ᱢᱤᱫᱴᱟᱝ ᱚᱞᱪᱤᱠᱤ ᱢᱤᱥᱚᱱ ᱞᱮᱠᱟ ᱪᱟᱞᱟᱣ ᱨᱮᱭᱟᱜ ᱟᱵᱚ ᱞᱟᱹᱠᱛᱤ ᱯᱟᱲᱟᱣ ᱟᱠᱟᱫ ᱵᱚᱱᱟ᱾ ᱱᱚᱣᱟ ᱥᱟᱶ ᱥᱟᱶᱛᱮ ᱥᱮᱴᱮᱨ ᱛᱟᱦᱮᱸ ᱠᱟᱱ ᱢᱟᱨᱟᱝ ᱯᱮᱲᱟ ᱠᱚᱣᱟᱜ ᱞᱟᱹᱭ ᱢᱮᱱᱟᱜ ᱠᱟᱫᱟ ᱡᱮ ᱠᱮᱡᱤ ᱠᱷᱚᱱ ᱯᱤᱡᱤ ᱦᱟᱹᱵᱤᱡ ᱥᱟᱱᱛᱟᱞᱤ ᱛᱮ ᱚᱞᱚᱜ ᱯᱟᱲᱦᱟᱣ ᱦᱩᱭᱩᱜ ᱞᱟᱹᱠᱛᱤ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱮ᱾ ᱥᱟᱱᱛᱟᱞᱤ ᱵᱷᱟᱥᱟ ᱛᱤᱦᱤᱧ 8ᱣᱤ ᱚᱱᱩᱥᱩᱪᱤᱛ ᱨᱮ ᱥᱮᱞᱮᱫ ᱟᱠᱟᱱᱟ ᱟᱨ ᱚᱱᱠᱟ ᱞᱮᱠᱟᱛᱮ ᱦᱚᱸ ᱱᱚᱣᱟ ᱩᱭᱦᱟᱹᱨ ᱠᱟᱛᱮ ᱱᱚᱣᱟ ᱵᱟᱵᱚᱛ ᱛᱮ ᱯᱟᱹᱣᱲᱤ ᱵᱟᱝ ᱞᱟᱦᱟᱣ ᱟᱠᱟᱱᱟ᱾ ᱱᱚᱣᱟ ᱫᱚ ᱚᱱᱟ ᱞᱟᱹᱜᱤᱫ ᱛᱮ ᱱᱚᱣᱟ ᱯᱨᱳᱜᱨᱟᱢ ᱫᱚ ᱦᱩᱭᱱᱟ ᱱᱚᱰᱮ, ᱡᱮ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱱᱟᱹᱭᱦᱟᱹᱨ ᱟᱹᱛᱩ ᱠᱟᱱᱟ, ᱚᱱᱟᱛᱮ ᱱᱚᱣᱟ ᱫᱚᱵᱚᱱ ᱧᱟᱢᱡᱟᱜ ᱠᱮᱜᱼᱟ ᱱᱚᱣᱟ ᱚᱠᱛᱚ ᱨᱮᱫᱚ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱱᱟᱜ ᱪᱟᱹᱥᱤ ᱵᱤᱨ ᱦᱤᱠᱤᱢ ᱪᱚᱸᱫᱽᱨᱚ ᱴᱩᱰᱩ, ᱟᱨ ᱱᱚᱣᱟ ᱥᱟᱯᱲᱟᱣ ᱱᱚᱣᱟ ᱜᱟᱶᱛᱟ ᱨᱮᱱᱟᱜ ᱟᱹᱞᱤᱧ ᱫᱚ ᱱᱟᱜ ᱯᱟᱨᱥᱮᱛ ᱜᱚᱢᱠᱮ᱾ ᱥᱟᱦᱤᱛᱭᱚ ᱮᱠᱟᱰᱮᱢᱤ ᱯᱩᱨᱚᱥᱠᱟᱨ ᱧᱟᱢ ᱟᱠᱟᱫ ᱵᱷᱳᱜᱽᱞᱟ ᱥᱚᱨᱮᱱ ᱮ ᱞᱟᱹᱭ ᱠᱮᱫᱟ ᱡᱮ ᱚᱞᱪᱤᱠᱤ ᱞᱤᱯᱤ 1925 ᱨᱮ ᱯᱚᱱᱰᱤᱛ ᱨᱚᱜᱷᱩᱱᱟᱛᱷ ᱢᱩᱨᱢᱩ ᱫᱟᱨᱟ ᱵᱮᱱᱟᱣ ᱠᱟᱱᱟ, ᱢᱮᱱᱫᱚ ᱟᱵᱤᱥᱠᱟᱨ ᱦᱩᱭ ᱟᱠᱟᱱᱟ, ᱟᱨ ᱱᱤᱭᱟᱹ ᱥᱮᱨᱢᱟ 2025 ᱨᱮ ᱚᱞᱪᱤᱠᱤ ᱞᱤᱯᱤ ᱨᱮᱭᱟᱜ 100 ᱥᱟᱭ ᱯᱩᱨᱟᱹᱜ ᱠᱟᱱᱟ᱾ ᱚᱱᱠᱟ ᱞᱮᱠᱟᱛᱮ ᱟᱵᱚ ᱯᱟᱦᱴᱟ ᱠᱷᱚᱱᱟᱜ ᱚᱞᱪᱤᱠᱤ ᱢᱤᱥᱚᱱ ᱯᱩᱨᱟᱹᱣ ᱞᱟᱹᱜᱤᱫ ᱛᱮ ᱟᱵᱚ ᱯᱟᱦᱴᱟ ᱠᱷᱚᱱᱟᱜ ᱚᱲᱟᱜ ᱚᱲᱟᱜ ᱦᱚᱲ ᱠᱚ ᱪᱤᱨᱜᱟᱹᱞ ᱦᱩᱭᱩᱜᱼᱟ ᱟᱨ ᱱᱚᱣᱟ ᱚᱞᱪᱤᱠᱤ ᱞᱤᱯᱤ ᱫᱩᱣᱟᱹᱨ ᱫᱩᱣᱟᱹᱨ ᱥᱮᱴᱮᱨ ᱦᱩᱭᱩᱜ ᱛᱟᱵᱚᱱᱟ᱾ ᱱᱚᱣᱟ ᱥᱟᱶ ᱥᱟᱶᱛᱮ ᱡᱷᱟᱲᱠᱷᱚᱸᱰ ᱯᱚᱱᱚᱛ ᱨᱮᱱ ᱥᱟᱱᱛᱟᱲᱤ ᱥᱤᱱᱮᱢᱟ ᱡᱚᱜᱚᱛ ᱨᱮᱱ ᱟᱨ ᱵᱟᱝ ᱥᱟᱶᱛᱟ ᱥᱩᱥᱟᱹᱨᱤᱭᱟᱹ ᱫᱚᱥᱨᱟᱛᱷ ᱦᱟᱸᱥᱫᱟ ᱦᱚᱸ ᱥᱮᱴᱮᱨ ᱠᱟᱱ ᱛᱟᱦᱮᱱᱟᱭ᱾ ᱩᱱᱤᱭᱟᱜ ᱞᱟᱹᱭ ᱡᱮ ᱱᱚᱣᱟ ᱡᱟᱦᱟᱸ ᱚᱞᱪᱤᱠᱤ ᱞᱤᱯᱤ ᱢᱮᱱᱟᱜ ᱟᱠᱟᱫᱟ, ᱱᱚᱣᱟ ᱮᱠᱟᱞ ᱪᱷᱟᱨᱟᱣ ᱯᱟᱥᱱᱟᱣ ᱞᱟᱹᱠᱛᱤ ᱠᱟᱱᱟ, ᱪᱮᱫᱟᱜ ᱥᱮ ᱱᱚᱣᱟ ᱫᱚ ᱟᱵᱚ ᱦᱚᱲ ᱦᱚᱯᱚᱱᱟᱜ ᱞᱤᱯᱤ ᱠᱟᱱᱟ᱾ ᱱᱚᱰᱮ ᱡᱟᱦᱟᱸ ᱞᱮᱠᱟ ᱛᱮᱠᱚ ᱦᱚᱦᱚ ᱟᱠᱟᱫᱤᱧᱟ ᱡᱮ ᱰᱤᱡᱤᱴᱟᱞ ᱟᱯᱞᱤᱯᱷᱴ ᱚᱞᱪᱤᱠᱤ, ᱚᱞᱪᱤᱠᱤ ᱛᱮ ᱛᱤᱱᱟᱹᱜ ᱰᱤᱡᱤᱴᱟᱞ ᱨᱮ ᱟᱯᱞᱤᱯᱷᱴ ᱟᱠᱟᱱᱟ ᱭᱟ ᱚᱱᱟ ᱨᱮᱱᱟᱜ ᱛᱤᱱᱟᱹᱜ ᱠᱟᱹᱢᱤ ᱦᱚᱨᱟ ᱪᱮᱫ ᱞᱮᱠᱟ ᱦᱩᱭ ᱟᱠᱟᱱᱟ᱾ ᱰᱤᱡᱤᱴᱟᱞ ᱨᱮᱢᱟ ᱟᱹᱰᱤᱜᱟᱱ ᱢᱟᱫᱽᱫᱷᱚᱢ ᱢᱮᱱᱟᱜᱼᱟ, ᱟᱹᱰᱤᱜᱟᱱ ᱢᱤᱰᱤᱭᱟ ᱢᱮᱱᱟᱜᱼᱟ᱾ ᱡᱮ ᱰᱤᱡᱤᱴᱟᱞ ᱢᱮᱱᱠᱷᱟᱱ ᱢᱤᱫᱴᱤᱡ ᱰᱤᱡᱤᱴᱟᱞ ᱫᱚ ᱵᱟᱝ ᱠᱟᱱᱟ, ᱥᱤᱱᱮᱢᱟ ᱢᱤᱫᱴᱤᱡ ᱰᱤᱡᱤᱴᱟᱞ ᱠᱟᱱᱟ, ᱚᱞ ᱡᱟᱦᱟᱸᱭ ᱠᱚ ᱢᱟᱥ ᱠᱚᱢ ᱮ ᱠᱚᱨᱟᱣ, ᱭᱟ ᱡᱟᱦᱟᱸ ᱠᱚᱢᱯᱤᱭᱩᱴᱟᱨ ᱠᱚᱨᱟᱣ, ᱚᱱᱟ ᱦᱚᱸ ᱰᱤᱡᱤᱴᱟᱞ ᱠᱟᱱᱟ᱾ ᱟᱭᱢᱟ ᱰᱤᱡᱤᱴᱟᱞ ᱢᱮᱱᱟᱜᱼᱟ᱾ ᱮᱱᱠᱷᱟᱱ ᱟᱭᱢᱟ ᱰᱤᱡᱤᱴᱟᱞ ᱠᱷᱚᱱ ᱤᱧ ᱡᱟᱦᱟᱸ ᱞᱮᱠᱟ, ᱤᱧ ᱫᱚ ᱱᱟᱦᱟᱜ ᱯᱟᱞᱮ ᱠᱷᱟᱱ ᱥᱤᱱᱮᱢᱟ ᱯᱟᱥᱴᱟ ᱥᱮᱱ ᱠᱷᱚᱱ ᱠᱚ ᱤᱭᱟᱹ ᱟᱠᱟᱫᱤᱧᱟ, ᱵᱟᱪᱷᱟᱣ ᱟᱠᱟᱫᱤᱧᱟ ᱱᱚᱰᱮ ᱨᱚᱲ ᱞᱟᱹᱜᱤᱫ᱾ ᱮᱱᱠᱷᱟᱱ ᱤᱧ ᱫᱚ ᱱᱟᱦᱟᱜ ᱚᱱᱟ ᱥᱤᱱᱮᱢᱟ ᱨᱮ ᱚᱠᱟ ᱞᱮᱠᱟ ᱟᱞᱮ ᱚᱞ ᱪᱤᱠᱤ ᱛᱤᱱᱟᱹᱜ ᱞᱮ ᱯᱟᱥᱱᱟᱣ ᱠᱮᱜᱼᱟ, ᱯᱨᱚᱪᱟᱨ ᱠᱮᱜᱼᱟ ᱞᱮ, ᱚᱱᱟᱛᱮ ᱛᱤᱱᱟᱹᱜ ᱮᱯᱷᱮᱠᱴᱮᱰ ᱟᱠᱟᱱᱟ ᱛᱮᱦᱮᱧ ᱵᱷᱟᱨᱚᱛ ᱫᱤᱥᱚᱢ ᱥᱮ ᱵᱷᱟᱨᱚᱛ ᱵᱟᱦᱨᱮ ᱨᱮ, ᱤᱱᱟᱹᱜᱮ ᱱᱟᱦᱟᱜ ᱱᱚᱣᱟ ᱴᱷᱮᱱ ᱨᱚᱲ ᱞᱟᱹᱜᱤᱫ ᱛᱮ ᱤᱧ ᱫᱚᱠᱚ ᱦᱚᱦᱚ ᱟᱠᱟᱫᱤᱧᱟ᱾ ᱛᱚ ᱛᱮᱦᱮᱧ ᱟᱯᱮ ᱱᱚᱣᱟ ᱴᱨᱟᱭᱤᱵᱽ ᱴᱤᱵᱷᱤ ᱢᱟᱫᱽᱫᱷᱚᱢ ᱛᱮ ᱱᱤᱭᱟᱹᱧ ᱵᱟᱲᱟᱭ ᱦᱚᱪᱚ ᱠᱟᱫ, ᱥᱟᱹᱨᱤ ᱨᱮᱜᱮ ᱛᱮᱦᱮᱧ ᱥᱟᱱᱛᱟᱲᱤ ᱥᱤᱱᱮᱢᱟ ᱚᱞᱪᱤᱠᱤ ᱨᱮᱱᱟᱜ ᱡᱟᱦᱟᱸ ᱯᱨᱚᱪᱟᱨ ᱯᱨᱚᱥᱟᱨ ᱫᱚ ᱟᱹᱰᱤ ᱱᱟᱯᱟᱭ ᱛᱮ, ᱟᱹᱰᱤ ᱵᱷᱟᱹᱜᱤ ᱛᱮ, ᱟᱹᱰᱤ ᱢᱚᱡᱽ ᱛᱮ, ᱟᱹᱰᱤ ᱢᱟᱨᱟᱝ ᱥᱟᱨᱠᱮᱞ ᱛᱮ ᱦᱩᱭᱩᱜ ᱠᱟᱱᱟ᱾ ᱦᱩᱭ ᱫᱟᱲᱮᱭᱟᱜᱼᱟ ᱢᱤᱫᱴᱤᱡ ᱥᱮᱢᱤᱱᱟᱨ ᱨᱮᱱᱟᱜ ᱭᱟ ᱢᱤᱫᱴᱤᱡ ᱤᱛᱩᱱ ᱟᱥᱲᱟ ᱨᱮᱱᱟᱜ ᱢᱤᱫᱴᱤᱡ ᱫᱟᱭᱨᱟ ᱫᱚ ᱟᱹᱰᱤ ᱦᱩᱰᱤᱧ ᱜᱮ, ᱢᱤᱫ ᱡᱟᱭᱜᱟ ᱜᱮ ᱢᱮᱱᱟᱜᱼᱟ᱾ ᱢᱮᱱᱠᱷᱟᱱ ᱛᱮᱦᱮᱧ ᱢᱤᱫᱴᱤᱡ ᱮᱞᱵᱟᱢ ᱦᱚᱸ ᱨᱤᱞᱤᱡᱚᱜ ᱠᱟᱱᱟ ᱰᱤᱡᱤᱴᱟᱞ ᱢᱤᱰᱤᱭᱟ ᱨᱮ᱾ ᱮᱱᱠᱷᱟᱱ ᱮᱛᱚᱦᱚᱵ ᱨᱮᱫᱚ ᱮᱞᱵᱟᱢ ᱫᱚ ᱵᱟᱭ ᱧᱮᱞᱚᱜ ᱠᱟᱱᱟ, ᱥᱮᱨᱮᱧ ᱫᱚ ᱵᱟᱭ ᱟᱸᱡᱚᱢᱚᱜ ᱠᱟᱱᱟ, ᱢᱮᱱᱠᱷᱟᱱ ᱡᱮᱛᱮ ᱠᱷᱚᱱ ᱢᱟᱲᱟᱝ ᱡᱟᱦᱟᱸ ᱤᱱᱴᱨᱳᱰᱟᱠᱥᱚᱱ ᱦᱩᱭᱩᱜ ᱠᱟᱱᱟ, ᱡᱟᱦᱟᱸ ᱠᱟᱥᱴᱤᱝ ᱮᱦᱚᱵᱚᱜ ᱠᱟᱱᱟ, ᱚᱱᱟ ᱫᱚ ᱪᱤᱠᱤ ᱛᱮ ᱮᱦᱚᱵᱚᱜ ᱠᱟᱱᱟ᱾ ᱱᱚᱜᱼᱚ ᱱᱟ ᱡᱮ ᱪᱤᱠᱤ ᱛᱮ ᱟᱞᱮ ᱛᱮᱦᱮᱧ ᱥᱟᱱᱛᱟᱲᱤ ᱥᱤᱱᱮᱢᱟ, ᱥᱟᱱᱛᱟᱲᱤ ᱮᱞᱵᱟᱢ ᱢᱟᱫᱽᱫᱷᱚᱢ ᱛᱮ ᱯᱩᱨᱟᱹ ᱫᱩᱱᱤᱭᱟᱹ ᱡᱟᱠᱟᱛ ᱨᱤᱱᱤᱡ ᱦᱚᱲ ᱞᱮ ᱵᱟᱲᱟᱭ ᱦᱚᱪᱚ ᱠᱚᱣᱟ, ᱱᱚᱜᱼᱚ ᱱᱟ ᱜᱮ ᱟᱞᱮᱭᱟᱜ ᱮᱱᱮᱢ᱾ ᱡᱟᱦᱟᱸ ᱫᱩᱱᱤᱭᱟᱹ ᱡᱟᱠᱟᱛ ᱨᱤᱱᱤᱡ ᱦᱚᱲ ᱛᱮᱦᱮᱧ ᱡᱟᱦᱟᱸᱭ ᱜᱮ ᱮᱞᱵᱟᱢ ᱮ ᱧᱮᱞᱮᱜᱼᱟ, ᱡᱟᱦᱟᱸᱭ ᱯᱟᱹᱨᱥᱤ, ᱡᱟᱦᱟᱸᱭ ᱵᱷᱟᱥᱟ, ᱡᱟᱦᱟᱸ ᱡᱟᱹᱛᱤ ᱨᱤᱱᱤᱡ ᱜᱮᱠᱚ ᱧᱮᱞᱮᱜᱼᱟ, ᱩᱱᱠᱩ ᱡᱮᱛᱮ ᱠᱷᱚᱱ ᱢᱟᱲᱟᱝ ᱚᱱᱟ ᱪᱤᱠᱤ ᱠᱚ ᱧᱮᱞᱟ, ᱛᱟᱨᱯᱚᱨᱮ ᱛᱮ ᱤᱧᱟᱹᱜ ᱵᱷᱟᱥᱟ ᱟᱨ ᱤᱧᱟᱹᱜ ᱡᱟᱦᱟᱸ ᱠᱟᱹᱢᱤ ᱦᱚᱨᱟ ᱠᱟᱱᱟ ᱮᱞᱵᱟᱢ ᱨᱮ, ᱚᱱᱟ ᱠᱚ ᱧᱮᱞᱟ᱾ ᱫᱚᱥᱟᱨ ᱛᱮ ᱦᱟᱸᱜ ᱛᱮᱦᱮᱧ ᱚᱞᱪᱤᱠᱤ ᱵᱤᱨᱩᱫᱷ ᱛᱮ ᱟᱹᱰᱤᱜᱟᱱ ᱟᱭᱢᱟ ᱦᱚᱲ ᱢᱮᱱᱟᱜ ᱠᱚᱣᱟ, ᱡᱟᱦᱟᱸᱭ ᱠᱚ ᱵᱤᱨᱩᱫᱷᱮᱜᱼᱟ, ᱩᱱᱠᱩ ᱵᱟᱲᱟᱭ ᱞᱮᱠ ᱠᱟᱱᱟ᱾ ᱩᱱᱠᱩ ᱡᱩᱫᱤ ᱜᱟᱯᱟ ᱰᱤᱡᱤᱴᱟᱞ ᱢᱤᱰᱤᱭᱟ ᱨᱮ ᱥᱤᱱᱮᱢᱟ ᱡᱩᱫᱤ ᱠᱚ ᱛᱮᱭᱟᱨᱟ, ᱮᱱᱠᱷᱟᱱ ᱩᱱᱠᱩ ᱫᱚ ᱚᱞᱪᱤᱠᱤ ᱪᱷᱟᱲᱟ ᱥᱤᱱᱮᱢᱟ ᱛᱮᱭᱟᱨ ᱫᱚ ᱣᱟᱨᱡᱤᱛ ᱜᱮᱭᱟ, ᱢᱟᱱᱟ ᱜᱮᱭᱟ, ᱵᱟᱢ ᱫᱟᱲᱮᱭᱟᱜᱼᱟ᱾ ᱪᱮᱠᱟᱛᱮ? ᱥᱮᱱᱥᱚᱨᱥᱤᱯ ᱡᱟᱦᱟᱸ ᱢᱮᱱᱟᱜᱼᱟ, ᱡᱟᱦᱟᱸ ᱜᱮ ᱯᱷᱤᱞᱢ ᱮᱢ ᱥᱮᱱᱥᱚᱨ ᱦᱚᱪᱚᱭᱟ, ᱮᱱᱠᱷᱟᱱ ᱚᱱᱟ ᱴᱷᱮᱱ ᱟᱞᱮ ᱚᱱᱠᱟ ᱞᱮ ᱡᱩᱛ ᱦᱚᱪᱚ ᱟᱠᱟᱫ ᱠᱚᱣᱟ ᱡᱮ ᱥᱟᱱᱛᱟᱲ ᱥᱤᱱᱮᱢᱟ ᱨᱮᱱᱟᱜ ᱥᱮᱱᱥᱚᱨ ᱡᱚᱠᱷᱚᱱ ᱦᱩᱭᱩᱜᱼᱟ, ᱮᱱᱠᱷᱟᱱ ᱠᱟᱥᱴᱤᱝ ᱡᱟᱦᱟᱸ ᱚᱞᱚᱜᱚᱜᱼᱟ, ᱚᱱᱟ ᱫᱚ ᱪᱤᱠᱤ ᱛᱮᱜᱮ ᱚᱞᱚᱜᱚᱜᱼᱟ᱾ ᱪᱤᱠᱤ ᱯᱚᱨᱮ ᱟᱫᱟᱨ ᱫᱮᱱ ᱡᱟᱦᱟᱸ ᱜᱮ ᱵᱷᱟᱥᱟᱢ ᱮᱢ ᱫᱟᱲᱮᱭᱟᱜᱼᱟ, ᱦᱤᱱᱫᱤᱢ ᱮᱢ ᱫᱟᱲᱮᱭᱟᱜᱼᱟ, ᱚᱵᱽᱞᱤᱠ ᱨᱮ ᱤᱝᱞᱤᱥ ᱮᱢ ᱫᱟᱲᱮᱭᱟᱜᱼᱟ, ᱢᱮᱱᱠᱷᱟᱱ ᱚᱱᱟ ᱥᱤᱱᱮᱢᱟ ᱨᱮᱫᱚ ᱥᱮᱱᱥᱚᱨᱥᱤᱯ ᱚᱞ ᱳᱵᱷᱟᱨ ᱤᱱᱰᱤᱭᱟ᱾ 2 ᱢᱟᱦᱟ ᱨᱮᱭᱟᱜ ᱱᱚᱣᱟ ᱡᱟᱦᱟᱸ ᱚᱞ ᱪᱤᱠᱤ 100 ᱯᱩᱨᱟᱹᱣ ᱵᱟᱵᱚᱫ ᱛᱮ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ᱾ ᱱᱚᱣᱟ ᱠᱟᱹᱢᱤ ᱦᱚᱨᱟ ᱦᱚᱛᱮᱡ ᱛᱮ ᱥᱟᱱᱛᱟᱞᱤ ᱵᱷᱟᱥᱟ ᱥᱟᱦᱤᱛᱭᱚ ᱨᱮᱱ ᱡᱟᱦᱟᱸ ᱛᱤᱱᱟᱹᱜ ᱜᱮ ᱚᱱᱚᱞᱤᱭᱟᱹ ᱥᱟᱶᱛᱮ ᱥᱟᱶᱛᱟ ᱥᱩᱥᱟᱹᱨᱤᱭᱟᱹ ᱠᱚ ᱢᱮᱱᱟᱜ ᱟᱠᱟᱫ ᱠᱚᱣᱟ, ᱱᱩᱠᱩ ᱠᱚᱣᱟᱜ ᱢᱤᱫᱴᱟᱝ ᱜᱮ ᱟᱲᱟᱝ ᱛᱟᱦᱮᱸ ᱠᱟᱱᱟ ᱡᱮ 100 ᱱᱤᱭᱟᱹ ᱥᱮᱨᱢᱟ ᱨᱮ ᱯᱩᱨᱟᱹᱜᱼᱟ᱾ ᱚᱱᱠᱟ ᱞᱮᱠᱟᱛᱮ ᱱᱚᱣᱟ ᱚᱞ ᱪᱤᱠᱤ ᱞᱤᱯᱤ ᱟᱨᱦᱚᱸ ᱡᱟᱹᱥᱛᱤ ᱠᱟᱭᱛᱮ ᱪᱤᱠᱟᱛᱮ ᱵᱚᱱ ᱪᱷᱟᱨᱟᱣ ᱯᱟᱥᱱᱟᱣᱟ, ᱱᱚᱣᱟ ᱵᱟᱵᱚᱫ ᱛᱮ ᱮᱠᱟᱞ ᱯᱟᱹᱣᱲᱤ ᱞᱟᱦᱟᱭ ᱞᱟᱹᱠᱛᱤ ᱠᱟᱱᱟ᱾ ᱚᱱᱠᱟ ᱞᱮᱠᱟᱛᱮ ᱥᱟᱱᱟᱢ ᱦᱚᱲ ᱱᱚᱣᱟ ᱪᱮᱛᱟᱱ ᱨᱮ ᱯᱷᱳᱠᱟᱥ ᱞᱟᱹᱠᱛᱤ ᱠᱟᱱ ᱛᱟᱵᱚᱱᱟ ᱡᱮ ᱱᱚᱣᱟ ᱚᱞ ᱪᱤᱠᱤ ᱞᱤᱯᱤ ᱟᱵᱚ ᱦᱚᱲ ᱦᱚᱯᱚᱱᱟᱜ ᱚᱲᱟᱜ ᱚᱲᱟᱜ ᱦᱟᱹᱵᱤᱡ ᱪᱤᱠᱟᱛᱮ ᱵᱚᱱ ᱥᱮᱴᱮᱨ ᱦᱚᱪᱚ ᱫᱟᱲᱮᱭᱟᱜᱼᱟ᱾ ᱱᱚᱣᱟ ᱡᱟᱦᱟᱸ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ, ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱨᱮᱱ ᱜᱚᱲᱚᱢ ᱠᱚᱲᱟ ᱡᱩᱱᱤᱭᱟᱨ ᱨᱟᱹᱜᱷᱩ ᱢᱩᱨᱢᱩ, ᱰᱟᱠᱛᱟᱨ ᱥᱚᱪᱤᱱ ᱢᱟᱨᱟᱱᱰᱤ, ᱥᱳᱵᱷᱟ ᱢᱟᱨᱟᱱᱰᱤ, ᱜᱭᱟᱱ ᱨᱚᱧᱡᱚᱱ ᱢᱩᱨᱢᱩ, ᱩᱫᱚᱭᱱᱟᱛᱷ ᱢᱟᱹᱡᱷᱤ, ᱯᱨᱚᱯᱷᱮᱥᱚᱨ ᱠᱩᱨᱡᱚ ᱫᱟᱥ ᱢᱩᱨᱢᱩ, ᱵᱤᱡᱮᱱᱫᱨᱚ ᱦᱟᱸᱥᱫᱟ, ᱠᱟᱱᱩᱨᱟᱢ ᱴᱩᱰᱩ, ᱥᱚᱝᱠᱚᱨ ᱥᱚᱨᱮᱱ, ᱡᱚᱵᱟ ᱢᱩᱨᱢᱩ, ᱠᱤᱥᱚᱱ ᱢᱩᱨᱢᱩ, ᱫᱚᱥᱨᱟᱛᱷ ᱦᱟᱸᱥᱫᱟ, ᱨᱟᱡᱮᱱᱫᱨᱚ ᱠᱤᱥᱠᱩ, ᱜᱳᱯᱤᱱᱟᱛᱷ ᱦᱟᱸᱥᱫᱟ, ᱞᱟᱞᱢᱳᱦᱚᱱ ᱦᱟᱸᱥᱫᱟ, ᱞᱟᱠᱷᱤᱨᱟᱢ ᱢᱩᱨᱢᱩ ᱥᱟᱶᱛᱮ ᱟᱨᱦᱚᱸ ᱟᱹᱰᱤ ᱜᱟᱱ ᱥᱟᱶᱛᱟ ᱥᱩᱥᱟᱹᱨᱤᱭᱟᱹ ᱠᱚ᱾ ᱚᱞ ᱪᱤᱠᱤ ᱞᱤᱯᱤ 100 ᱥᱮᱨᱢᱟ ᱯᱩᱨᱟᱹᱣ ᱢᱟᱱᱚᱛ ᱦᱮᱞᱢᱮᱞ ᱥᱟᱯᱲᱟᱣ ᱠᱮᱫᱟ ᱠᱚ ᱵᱟᱦᱟᱜᱟᱲ ᱢᱟᱨᱟᱝ ᱡᱟᱢᱡᱚᱲᱟ ᱨᱮ᱾ ᱟᱨ ᱱᱚᱣᱟ ᱩᱫᱽᱡᱳᱜᱽ ᱨᱮ ᱛᱟᱦᱮᱸ ᱞᱮᱱᱟ ᱠᱚ All India Santali Writers Association Jharkhand ᱯᱟᱦᱴᱟ ᱥᱮᱫ ᱠᱷᱚᱱ, ᱜᱚᱲᱚ ᱨᱮ ᱛᱟᱦᱮᱸ ᱠᱟᱱᱟ ᱠᱚ ᱢᱟᱹᱡᱷᱤ ᱯᱟᱨᱜᱟᱱᱟ ᱢᱚᱦᱚᱞ, ᱚᱞ ᱪᱤᱠᱤ ᱦᱩᱞ ᱵᱟᱭᱥᱤ ᱮᱢᱟᱱ ᱜᱟᱶᱛᱟ ᱠᱚ᱾ ᱟᱨ ᱱᱚᱣᱟ ᱦᱮᱞᱢᱮᱞ ᱨᱮ ᱟᱭᱢᱟ ᱞᱮᱠᱟᱱ ᱢᱟᱹᱡᱷᱤ ᱯᱟᱨᱜᱟᱱᱟ ᱥᱟᱶᱛᱮ ᱚᱱᱚᱞᱤᱭᱟᱹ, ᱥᱟᱶᱛᱟ ᱥᱩᱥᱟᱹᱨᱤᱭᱟᱹ ᱠᱚ ᱥᱚᱦᱚᱨ ᱥᱮᱴᱮᱨ ᱠᱟᱛᱮ ᱥᱟᱹᱠᱷᱤ ᱥᱚᱵᱷᱟ ᱞᱮᱫᱟ ᱠᱚ᱾ ᱟᱨ ᱱᱚᱰᱮ ᱢᱤᱫᱴᱤᱡ ᱜᱮ ᱡᱚᱥ ᱛᱟᱠᱚ, ᱥᱟᱱᱟᱢ ᱟᱹᱛᱩ ᱟᱹᱛᱩ, ᱴᱚᱴᱷᱟ ᱴᱚᱴᱷᱟ, ᱚᱲᱟᱜ ᱚᱲᱟᱜ ᱚᱞ ᱪᱤᱠᱤ ᱪᱮᱫ ᱠᱟᱛᱮ 2025 ᱚᱞ ᱪᱤᱠᱤ ᱢᱤᱥᱚᱱ ᱠᱚ ᱜᱮᱞᱮ ᱵᱤᱞᱤ ᱠᱟᱛᱮ ᱥᱟᱨ ᱥᱟᱹᱜᱩᱱ ᱠᱚ᱾ ᱥᱟᱹᱨᱟᱹᱭᱠᱮᱞᱟ ᱠᱷᱚᱨᱥᱚᱣᱟ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾